ᱵᱟᱹᱱᱩᱜᱼᱟ, ᱫᱟᱜ ᱴᱟᱝᱠᱤ ᱨᱮᱜᱮ ᱵᱟᱹᱱᱩᱜᱼᱟ᱾ ᱥᱟᱨᱮ ᱜᱮᱭᱟ᱾ ᱤᱫᱤᱭᱟᱵᱚ ᱵᱟᱥᱮ ᱵᱟᱝ? ᱟᱹᱰᱤ ᱠᱷᱟᱛᱨᱟᱭᱟ, ᱟᱹᱰᱤ ᱠᱷᱟᱛᱨᱟ᱾ ᱟᱹᱰᱤ ᱡᱳᱨᱮᱭᱟᱭ ᱜᱷᱟᱥᱟᱣ ᱠᱟᱱᱟ᱾ ᱱᱟᱣᱟᱱᱟᱜ ᱤᱭᱩᱴᱩᱵᱟᱨ, ᱤᱭᱩᱴᱩᱵᱽ ᱨᱮᱯᱮ ᱧᱮᱞ ᱫᱟᱲᱮᱭᱟᱠᱚ ᱠᱟᱱ ᱛᱟᱵᱚᱱ ᱜᱮᱭᱟ ᱦᱟᱸᱜ ᱱᱩᱠᱩ ᱫᱟᱫᱟ ᱦᱚᱲ ᱠᱚ, ᱠᱩᱠᱩ ᱦᱚᱲ ᱠᱚ, ᱱᱩᱠᱩ ᱡᱚᱛᱚ ᱢᱮᱱᱟᱜ ᱠᱚᱜᱮᱭᱟ, ᱡᱟᱶᱟᱭ ᱦᱚᱲ ᱠᱚᱦᱚᱸ ᱱᱩᱠᱩ ᱢᱮᱱᱟᱜ ᱠᱚᱣᱟ᱾ ᱟᱢ ᱫᱚ ᱵᱟᱢ ᱵᱮᱱᱟᱣ ᱫᱟᱲᱮᱭᱟᱜᱼᱟ ᱪᱮᱫ ᱜᱮ, ᱡᱮᱠᱟ ᱵᱟᱲᱟᱭᱟ᱾ ᱟᱵᱚ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱠᱚ ᱧᱮᱞᱚᱜ ᱛᱟᱵᱚᱱᱟ ᱯᱮ, ᱟᱯᱮ ᱪᱮᱫ ᱞᱮᱠᱟ ᱥᱟᱠᱨᱟᱛ ᱧᱩᱛᱩᱢ ᱛᱮ ᱠᱟᱹᱴᱤᱡ ᱦᱟᱛᱟᱣ ᱦᱟᱹᱥᱩᱜ ᱯᱮ᱾ ᱵᱮᱱᱟᱣ ᱵᱟᱲᱟᱭᱮᱫ ᱛᱟᱵᱚᱱᱟ, ᱠᱚᱢᱮᱱᱴ ᱵᱟᱲᱟᱭ ᱛᱟᱵᱚᱱ ᱯᱮ᱾ ᱟᱨ ᱱᱩᱭ ᱢᱤᱫᱴᱮᱱ ᱤᱭᱩᱴᱩᱵᱟᱨ ᱠᱟᱱᱟᱭ, ᱱᱩᱭ ᱦᱚᱸ ᱟᱹᱰᱤ ᱢᱟᱨᱟᱝ ᱤᱭᱩᱴᱩᱵᱟᱨ, 1K ᱤᱧ ᱫᱚ ᱟᱹᱰᱤ ᱢᱟᱨᱟᱝ, ᱤᱧ ᱫᱚ ᱟᱹᱰᱤ ᱢᱟᱨᱟᱝ᱾ 1K ᱠᱚ ᱯᱟᱨᱚᱢ ᱠᱮᱫᱟ᱾ ᱠᱤᱥᱤ ᱛᱮ 1000 ᱴᱟᱠᱟ ᱠᱷᱚᱨᱪᱟ ᱜᱚᱫ ᱠᱟᱜᱼᱟ ᱥᱮ? ᱞᱟᱹᱭ ᱢᱮ᱾ ᱴᱷᱤᱠ ᱜᱮᱭᱟ᱾ 1000 ᱴᱟᱠᱟ ᱠᱷᱚᱨᱪᱟ ᱜᱚᱫ ᱠᱟᱜᱼᱟ᱾